ᱵᱟᱨᱭᱟ ᱚᱱᱠᱟ ᱫᱚᱠᱤᱱ ᱛᱟᱦᱮᱸ ᱠᱟᱱ ᱛᱟᱦᱮᱱᱟ᱾ ᱡᱟᱦᱟᱸ ᱯᱮ ᱧᱮᱞ ᱫᱟ, ᱚᱱᱟ ᱫᱚ ᱦᱟᱣᱲᱟ ᱵᱨᱤᱡᱽ ᱠᱟᱱᱟ᱾ ᱠᱟᱫᱟᱢ ᱛᱟᱞᱟ, ᱪᱮᱫ ᱯᱮ ᱞᱟᱹᱭᱟ ᱥᱟᱞᱟ, ᱢᱚᱛᱞᱚᱵ ᱮᱠ ᱥᱮ ᱮᱠ ᱡᱟᱭᱜᱟ ᱞᱮ ᱪᱟᱞᱟᱜ ᱠᱟᱱᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱱᱤᱛᱚᱜ ᱴᱟᱭᱤᱢ 5:30 ᱵᱟᱡᱟᱜ ᱠᱟᱱᱟ ᱟᱨ ᱛᱮᱦᱮᱧ ᱟᱹᱰᱤ ᱞᱚᱜᱚᱱᱤᱧ ᱵᱮᱨᱮᱫ ᱠᱟᱱᱟ᱾ ᱚᱵᱚᱥᱥᱚ ᱡᱩᱫᱤᱧ ᱩᱭᱦᱟᱹᱨᱟ ᱥᱮ ᱞᱚᱜᱚᱱ ᱵᱮᱨᱮᱫ ᱛᱚᱵᱮᱧ ᱵᱮᱨᱮᱫ ᱜᱮᱭᱟ, ᱚᱱᱟ ᱟᱫᱚᱛ ᱤᱧᱟᱹᱜ ᱢᱮᱱᱟᱜ ᱛᱤᱧ ᱜᱮᱭᱟ᱾ ᱛᱚ ᱚᱱᱠᱟ ᱜᱮ ᱛᱮᱦᱮᱧ ᱦᱚᱸ, ᱟᱨ ᱛᱮᱦᱮᱧ ᱡᱩᱫᱤ ᱵᱷᱤᱰᱤᱭᱳ ᱯᱮ ᱧᱮᱞ ᱠᱟᱜ ᱜᱮᱭᱟ ᱛᱚᱵᱮ ᱴᱷᱤᱠᱟᱹ ᱠᱟᱜᱼᱟ ᱡᱮ ᱢᱤᱫᱴᱟᱝ ᱴᱨᱤᱯ ᱨᱮ ᱪᱟᱞᱟᱜ ᱠᱟᱱᱟᱞᱮ᱾ ᱞᱮᱠᱤᱱ ᱚᱱᱟ ᱴᱨᱤᱯ ᱨᱮ ᱥᱮ ᱟᱹᱰᱤ ᱜᱮ ᱢᱚᱡᱟ ᱦᱩᱭᱩᱜ ᱞᱟᱹᱜᱤᱫ ᱦᱟᱸᱜ᱾ ᱚᱱᱟᱨᱮ ᱴᱳᱴᱟᱞ ᱟᱞᱮ ᱯᱟᱸᱪ ᱡᱚᱱ ᱞᱮ ᱪᱟᱞᱟᱜ ᱠᱟᱱᱟ᱾ ᱛᱚ ᱚᱱᱟ ᱞᱟᱦᱟᱨᱮ ᱠᱟᱹᱡ ᱯᱮᱠᱤᱝ ᱵᱟᱲᱟ ᱦᱩᱭᱩᱜᱼᱟ, ᱤᱱᱟᱹ ᱯᱚᱨᱮ᱾ ᱛᱚ ᱱᱚᱣᱟ ᱠᱟᱱᱟ ᱚᱱᱟ ᱠᱚ ᱞᱩᱜᱽᱲᱤ᱾ ᱚᱱᱠᱟ ᱫᱚᱧ ᱢᱚᱱᱮᱭᱟ ᱠᱤ ᱱᱚᱰᱮ ᱠᱷᱚᱱ ᱡᱟᱦᱟᱸᱧ ᱪᱟᱞᱟᱜᱼᱟ ᱚᱱᱟ ᱵᱷᱮᱜᱟᱨ ᱞᱩᱜᱽᱲᱤ ᱛᱟᱦᱮᱱᱟ, ᱦᱟᱸᱰᱮ ᱛᱟᱦᱮᱸ ᱠᱟᱛᱮ ᱰᱨᱮᱥ ᱠᱚ ᱪᱮᱧᱡᱽ ᱠᱟᱛᱮ ᱮᱴᱟᱜ ᱞᱩᱜᱽᱲᱤ ᱦᱚᱨᱚᱜ ᱦᱩᱭᱩᱜᱼᱟ᱾ ᱴᱨᱤᱯ ᱫᱚ ᱠᱷᱟᱹᱞᱤ ᱢᱤᱫ ᱫᱤᱱ ᱨᱮᱭᱟᱜ ᱠᱟᱱᱟ, ᱚᱱᱟ ᱫᱚ 2 ᱫᱤᱱ ᱨᱮ ᱛᱟᱦᱮᱸ ᱠᱟᱱᱟ, ᱞᱮᱠᱤᱱ ᱠᱮᱱᱥᱮᱞ ᱦᱩᱭᱱᱟ᱾ ᱚᱱᱟ ᱨᱮᱭᱟᱜ ᱠᱟᱨᱚᱱ ᱢᱮᱛᱟ ᱯᱮᱭᱟ ᱦᱚᱨ ᱨᱮ ᱦᱟᱸᱜ, ᱴᱷᱤᱠ ᱜᱮᱭᱟ? ᱴᱷᱤᱠ ᱜᱮᱭᱟ, ᱛᱚ ᱯᱷᱤᱨ ᱵᱨᱟᱥ ᱵᱟᱲᱟ ᱞᱮᱜᱤᱧ, ᱵᱨᱟᱥ ᱵᱟᱹᱧ ᱵᱨᱟᱥ᱾ ᱛᱚ ᱞᱟᱜᱽᱵᱷᱟᱜᱽ ᱠᱚᱢᱯᱞᱤᱴ ᱤᱧ ᱨᱮᱰᱤ ᱩᱛᱟᱹᱨ ᱟᱠᱟᱱᱟ, ᱠᱚᱢᱯᱞᱤᱴ ᱨᱮᱰᱤ ᱩᱛᱟᱹᱨ ᱟᱠᱟᱱᱟᱹᱧ, ᱞᱮᱠᱤᱱ ᱵᱟᱨᱭᱟ ᱡᱮᱠᱮᱴ ᱤᱧ ᱦᱚᱨᱚᱜ ᱠᱟᱜᱼᱟ, ᱚᱱᱟ ᱫᱚᱧ ᱛᱩᱫ ᱜᱤᱰᱤ ᱠᱟᱜᱼᱟ ᱦᱟᱸᱜ ᱥᱴᱮᱥᱚᱱ ᱥᱮᱴᱮᱨ ᱠᱟᱛᱮ ᱦᱟᱸᱜ, ᱠᱷᱟᱹᱞᱤ ᱱᱚᱣᱟ ᱜᱤᱧ ᱦᱚᱨᱚᱜᱟ᱾ ᱟᱨ ᱫᱚᱢᱮ ᱡᱟᱹᱥᱛᱤ ᱜᱮ ᱨᱮᱭᱟᱲ ᱵᱩᱡᱷᱟᱹᱜ ᱠᱟᱱᱟ ᱥᱮ, ᱥᱤᱥᱤᱨ ᱫᱟᱜ ᱦᱚᱸ ᱫᱚᱢᱮ ᱡᱚᱨᱚᱜ ᱠᱟᱱᱟ᱾ ᱟᱨ ᱪᱮᱫ ᱠᱚ ᱞᱟᱹᱭᱟ, ᱡᱟᱦᱟᱸᱭ ᱤᱧ ᱤᱫᱤ ᱦᱚᱴᱚᱧ ᱞᱟᱹᱜᱤᱫ ᱩᱱᱤᱭᱟᱜ ᱥᱮ ᱠᱚᱞ ᱜᱮ ᱵᱟᱭ ᱞᱟᱜᱟᱜ ᱠᱟᱱᱟ, ᱛᱚ ᱩᱱᱤ ᱚᱲᱟᱜ ᱪᱟᱞᱟᱣ ᱦᱩᱭᱩᱜᱼᱟ ᱱᱤᱛᱚᱜ, ᱟᱨ ᱩᱱᱤᱧ ᱢᱮᱛᱟᱭᱟ ᱠᱤ ᱪᱚᱞᱚ ᱤᱫᱤ ᱦᱚᱴᱚ ᱠᱟᱹᱧ ᱢᱮᱜᱮ᱾ ᱴᱷᱤᱠ ᱜᱮᱭᱟ, ᱜᱞᱟᱵᱷᱥ ᱠᱚᱦᱚᱸ ᱦᱚᱨᱚᱜ ᱦᱩᱭᱩᱜᱼᱟ, ᱪᱤᱠᱟᱹᱛᱮ ᱟᱹᱰᱤ ᱵᱟᱹᱲᱛᱤ ᱜᱮ ᱨᱮᱭᱟᱲ ᱠᱟᱱᱟ᱾ ᱟᱨ ᱵᱟᱦᱨᱮ ᱨᱮᱭᱟᱜ ᱱᱟᱡᱟᱨᱟ ᱧᱮᱞ ᱯᱮ ᱦᱟᱸᱜ, ᱪᱮᱫ ᱞᱮᱠᱟ ᱠᱩᱣᱟᱥᱟ ᱧᱩᱨᱩᱜ ᱠᱟᱱᱟ ᱦᱟᱸᱜ᱾ ᱦᱤᱡᱩᱜ ᱦᱤᱡᱩᱜ ᱛᱮ ᱢᱤᱫᱴᱟᱝ ᱡᱤᱱᱤᱥ ᱞᱤᱧ ᱧᱮᱞᱧᱟᱢ ᱞᱮᱫ ᱛᱟᱦᱮᱱᱟ, ᱡᱚ ᱠᱤ ᱠᱟᱱᱟ ᱦᱟᱹᱛᱤ᱾ ᱤᱧ ᱫᱚ ᱯᱚᱨᱮ ᱛᱤᱧ ᱧᱮᱞᱧᱟᱢ ᱠᱮᱫᱮᱭᱟ, ᱱᱚᱛᱮ ᱨᱮ ᱢᱮᱱᱟᱭᱟ ᱥᱮ ᱥᱚᱧᱡᱤᱛ, ᱩᱱᱤ ᱡᱚᱛᱚ ᱠᱷᱚᱱ ᱞᱟᱦᱟ ᱨᱮ ᱢᱤᱫᱴᱟᱝ ᱧᱮᱞᱧᱟᱢ ᱠᱮᱫᱮᱭᱟ, ᱟᱹᱰᱤ ᱥᱮᱬᱟᱭᱤᱡ᱾ ᱵᱟᱨᱭᱟ ᱚᱱᱠᱟ ᱫᱚᱠᱤᱱ ᱛᱟᱦᱮᱸ ᱠᱟᱱ ᱛᱟᱦᱮᱱᱟ᱾ ᱤᱱᱟᱹ ᱯᱚᱨᱮ ᱟᱪᱠᱟ ᱜᱮ ᱤᱧᱤᱧ ᱠᱚᱭᱚᱜ ᱠᱮᱜᱼᱟ, ᱢᱤᱫᱴᱟᱝ ᱜᱤᱧ ᱧᱮᱞᱧᱟᱢ ᱞᱮᱫᱮᱭᱟ, ᱟᱨ ᱢᱤᱫᱴᱟᱝ ᱫᱚ ᱦᱟᱯ ᱦᱟᱯ ᱤᱧ ᱧᱮᱞᱧᱟᱢ ᱞᱮᱫᱮᱭᱟ᱾ ᱡᱟ ᱵᱚᱛᱚᱨ ᱵᱩᱡᱷᱟᱹᱣ ᱮᱱᱟ ᱵᱷᱟᱭ, ᱵᱟᱯ ᱨᱮ᱾ ᱟᱫᱷᱟ ᱡᱤᱣᱤ ᱚᱴᱟᱝᱚᱜ ᱠᱟᱱ ᱞᱮᱠᱟ᱾ ᱪᱤᱠᱟᱹᱛᱮ ᱵᱮᱥᱤ ᱰᱤᱥᱴᱮᱱᱥ ᱫᱚ ᱵᱟᱭ ᱛᱟᱦᱮᱸ ᱠᱟᱱ ᱛᱟᱦᱮᱱᱟ, ᱛᱤᱱᱟᱹᱜ 50 ᱢᱤᱴᱟᱨ ᱜᱟᱱ ᱵᱷᱟᱭᱟ? 50 ᱢᱤᱴᱟᱨ, 50 ᱢᱤᱴᱟᱨ ᱦᱚᱸ ᱯᱟᱞᱮ ᱫᱚ ᱡᱷᱟᱹᱞ ᱜᱮᱭᱟ᱾ ᱥᱳ ᱨᱳᱰ ᱥᱟᱭᱤᱰ ᱨᱮ᱾ ᱦᱮᱸ, ᱡᱟᱥᱴ ᱨᱳᱰ ᱨᱮᱭᱟᱜ ᱠᱟᱹᱡ ᱥᱟᱭᱤᱰ ᱨᱮ ᱯᱩᱨᱟᱹ ᱯᱷᱟᱸᱠᱟ ᱨᱮᱜᱮᱧ ᱛᱟᱦᱮᱸ ᱠᱟᱱ ᱛᱟᱦᱮᱱᱟ᱾ ᱦᱟᱞᱚᱛ ᱠᱷᱟᱨᱟᱯ᱾ 7:30 ᱵᱟᱡᱟᱜ ᱠᱟᱱᱟ, ᱴᱨᱮᱱ ᱟᱹᱰᱤ ᱜᱮ ᱞᱮᱴᱟ᱾ ᱴᱨᱮᱱ ᱨᱮᱭᱟᱜ ᱴᱟᱭᱢᱤᱝ ᱦᱩᱭᱩᱜ ᱠᱟᱱᱟ 7 14, 15, ᱞᱮᱠᱤᱱ ᱧᱮᱞ ᱯᱮ ᱱᱤᱛᱚᱜ ᱦᱤᱡᱩᱜ ᱠᱟᱱᱟ᱾ ᱵᱟᱥ, ᱵᱟᱥ, ᱵᱟᱥ᱾ ᱴᱷᱤᱠ ᱜᱮᱭᱟ᱾ ᱥᱮᱛᱟᱜ ᱨᱮ ᱥᱮ ᱪᱮᱫ ᱦᱚᱸ ᱵᱟᱝ ᱡᱚᱢ ᱦᱩᱭ ᱞᱮᱱ ᱛᱟᱦᱮᱱᱟ, ᱛᱚ ᱚᱱᱟᱛᱮ ᱛᱮ ᱠᱟᱹᱡ ᱪᱟ ᱧᱩ ᱦᱩᱭᱩᱜ ᱠᱟᱱᱟ᱾ ᱟᱨ ᱦᱟᱣᱲᱟ ᱨᱮ ᱧᱮᱞ ᱜᱮ ᱡᱚᱢ ᱦᱩᱭᱩᱜᱼᱟ ᱭᱟ ᱯᱷᱤᱨ ᱴᱨᱮᱱ ᱨᱮ᱾ ᱴᱟᱭᱤᱢ ᱦᱩᱭᱩᱜ ᱠᱟᱱᱟ 10:30 ᱟᱨ ᱦᱟᱞᱠᱟ ᱞᱮᱴ ᱜᱮ ᱛᱟᱦᱮᱸ ᱠᱟᱱᱟ ᱴᱨᱮᱱ᱾ ᱱᱤᱛᱚᱜ ᱦᱟᱣᱲᱟ ᱥᱴᱮᱥᱚᱱ ᱞᱮ ᱥᱮᱴᱮᱨ ᱟᱠᱟᱱᱟ᱾ ᱛᱚ ᱡᱚᱛᱚ ᱠᱷᱚᱱ ᱞᱟᱦᱟ ᱦᱳᱴᱮᱞ ᱞᱮ ᱪᱟᱞᱟᱜᱼᱟ ᱚᱱᱠᱟ ᱞᱮ ᱞᱟᱹᱭᱮᱫᱟ᱾ ᱧᱮᱞ ᱜᱮ ᱟᱫᱚ ᱚᱠᱟ ᱥᱮᱱ ᱞᱮ ᱪᱟᱞᱟᱜ ᱠᱟᱱᱟ ᱦᱟᱸᱜ, ᱥᱚᱞᱴ ᱞᱮᱠ ᱭᱟ ᱯᱷᱤᱨ ᱫᱷᱚᱨᱚᱢᱛᱟᱞᱟ, ᱧᱮᱞ ᱜᱮ ᱚᱠᱟᱨᱮ ᱯᱷᱟᱭᱱᱟᱞᱚᱜ ᱠᱟᱱᱟ ᱦᱟᱸᱜ᱾ ᱛᱚ ᱟᱞᱮ ᱞᱮ ᱦᱮᱡ ᱟᱠᱟᱱᱟ ᱠᱟᱞᱠᱟᱛᱟ, ᱡᱟᱦᱟᱸ ᱠᱚ ᱵᱟᱹᱧ ᱢᱮᱛᱟ ᱟᱠᱟᱫ ᱯᱮ ᱛᱟᱦᱮᱱᱟ, ᱠᱟᱞᱠᱟᱛᱟ ᱞᱮ ᱦᱮᱡ ᱟᱠᱟᱱᱟ᱾ ᱴᱳᱴᱟᱞ ᱯᱟᱸᱪ ᱡᱚᱱ ᱢᱮᱱᱟᱜ ᱞᱮᱭᱟ᱾ ऐसा कर, ऐसा कर। ऐसा आदमी को लेकर कैमरा भी नहीं आ रहा है। ᱡᱚᱦᱟᱨ, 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 ᱡᱚᱦᱟᱨ᱾ ᱥᱴᱮᱥᱚᱱ ᱡᱟᱦᱟᱸ ᱯᱮ ᱧᱮᱞ ᱫᱟ, ᱚᱱᱟ ᱫᱚ ᱦᱟᱣᱲᱟ ᱵᱨᱤᱡᱽ ᱠᱟᱱᱟ᱾ ᱥᱴᱮᱥᱚᱱ ᱥᱩᱨ ᱨᱮᱜᱮ ᱢᱮᱱᱟᱜᱼᱟ, ᱧᱮᱞ ᱴᱷᱤᱠᱟᱹᱜ ᱜᱮᱭᱟ ᱵᱮᱥ ᱪᱮᱦᱨᱟ ᱜᱮ᱾ ᱟᱞᱮ ᱞᱮ ᱪᱟᱞᱟᱜ ᱠᱟᱱ ᱛᱟᱦᱮᱱᱟ ᱫᱷᱚᱨᱚᱢᱛᱟᱞᱟ, ᱞᱮᱠᱤᱱ ᱵᱮᱥ ᱪᱮᱦᱨᱟ ᱵᱟᱞᱮ ᱧᱮᱞ ᱞᱮᱜᱼᱟ ᱵᱳᱨᱰ ᱨᱮ᱾ ᱛᱚ ᱟᱞᱮ ᱞᱮ ᱦᱮᱡ ᱟᱠᱟᱱᱟ ᱠᱚᱫᱚᱢ ᱛᱟᱞᱟ᱾ ᱪᱮᱫ ᱯᱮ ᱞᱟᱹᱭᱟ ᱥᱟᱞᱟ, ᱢᱚᱛᱞᱚᱵ ᱮᱠ ᱥᱮ ᱮᱠ ᱡᱟᱭᱜᱟ ᱞᱮ ᱪᱟᱞᱟᱜ ᱠᱟᱱᱟ᱾ ᱱᱟᱣᱟ ᱱᱟᱣᱟ ᱡᱟᱭᱜᱟ ᱫᱚ ᱚᱱᱠᱟ ᱠᱚᱱᱯᱷᱤᱭᱩᱡᱚᱱ ᱠᱟᱹᱡ ᱵᱩᱡᱷᱟᱹᱜ ᱜᱮᱭᱟ᱾ 5 minutes later. ᱛᱚ ᱱᱤᱛᱚᱜ ᱱᱚᱣᱟ ᱢᱤᱫᱴᱟᱝ ᱞᱮ ᱦᱟᱛᱟᱣ ᱠᱮᱜᱼᱟ, ᱱᱚᱣᱟ ᱫᱚ ᱥᱮᱠᱮᱱᱰ ᱦᱮᱱᱰ ᱠᱟᱱᱟ᱾ 26,000 ᱵᱟᱨᱭᱟ ᱛᱮ ᱞᱟᱹᱭ ᱫᱟᱭ᱾ 1300D ᱨᱮᱭᱟᱜ ᱱᱚᱣᱟ ᱠᱤᱴ ᱞᱮᱱᱥ ᱟᱨ ᱱᱚᱣᱟ ᱡᱩᱢᱤᱝ ᱞᱮᱱᱥ᱾ না, না, মানে কিনতে হবে, কেনার কথা। ᱛᱚ ᱟᱪᱪᱷᱟ ᱠᱷᱟᱥᱟ ᱡᱚᱢ ᱵᱟᱲᱟ ᱦᱩᱭᱱᱟ ᱟᱨ ᱱᱤᱛᱚᱜ ᱦᱳᱴᱮᱞ ᱞᱮ ᱯᱟᱸᱡᱟᱭᱮᱫ ᱜᱮᱭᱟ᱾ ᱱᱤᱛᱚᱜ 3 ᱵᱟᱡᱟᱣ ᱮᱱᱟ ᱚᱞᱨᱮᱰᱤ᱾ ᱪᱮᱫ ᱯᱮ ᱞᱟᱹᱭᱟ ᱥᱟᱞᱟ, ᱦᱳᱴᱮᱞ ᱜᱮ ᱵᱟᱞᱮ ᱧᱟᱢ ᱮᱫᱟ᱾ ᱟᱨᱮ, ᱥᱩᱨ ᱨᱮ ᱢᱮᱱᱟᱜ ᱨᱮᱦᱚᱸ ᱢᱟᱥᱮ ᱵᱟᱡᱮᱴ ᱠᱷᱚᱱ ᱵᱟᱨᱦᱮ ᱠᱟᱱᱟ, ᱵᱟᱡᱮᱴ ᱠᱷᱚᱱ ᱯᱩᱨᱟᱹ ᱵᱟᱨᱦᱮ ᱠᱟᱱᱟ᱾ ᱛᱚ ᱪᱮᱫ ᱯᱮ ᱞᱟᱹᱭᱟ, ᱧᱮᱞ ᱦᱩᱭᱩᱜ ᱠᱟᱱᱟ ᱠᱤ ᱠᱚᱢ ᱵᱟᱡᱮᱴ ᱧᱚᱜ ᱛᱮ ᱧᱟᱢᱚᱜ ᱢᱟ᱾ ᱟᱨ ᱵᱷᱤᱠᱴᱳᱨᱤᱭᱟ ᱪᱟᱞᱟᱜ ᱨᱮᱭᱟᱜ ᱯᱨᱳᱜᱨᱟᱢ ᱢᱮᱱᱟᱜᱼᱟ, ᱞᱮᱠᱤᱱ ᱧᱮᱞ ᱜᱮ ᱛᱤᱨᱮᱞᱮ ᱪᱟᱞᱟᱣ ᱫᱟᱲᱮᱭᱟᱜ ᱠᱟᱱᱟ ᱥᱮ ᱵᱟᱝ ᱜᱮ᱾ ᱚᱱᱠᱟ ᱫᱚ 4 ᱥᱮ 5 ᱵᱟᱡᱮ ᱜᱮᱴ ᱵᱚᱱᱫᱚᱜᱼᱟ ᱞᱟᱹᱭᱟ ᱠᱚ᱾ ᱧᱮᱞ ᱮᱫᱟᱞᱮ, ᱟᱯᱮ ᱛᱟᱦᱮᱱ ᱯᱮ ᱱᱚᱣᱟ ᱵᱷᱤᱰᱤᱭᱳ ᱨᱮ, ᱴᱷᱤᱠᱟᱹ ᱧᱟᱢ ᱜᱮᱭᱟ ᱯᱮ ᱡᱚᱛᱚᱣᱟᱜ ᱦᱟᱸᱜ᱾ ᱟᱯᱮ ᱯᱟᱞᱮ ᱯᱮ ᱢᱚᱱᱮᱭᱮᱫᱟ ᱠᱤ ᱤᱧ ᱟᱪᱠᱟ ᱜᱮ ᱟᱯᱮ ᱠᱚ ᱛᱟᱞᱟᱨᱮ ᱪᱤᱠᱟᱹᱛᱮ ᱥᱮᱴᱮᱨ ᱮᱱᱟ, ᱤᱧ ᱚᱠᱟᱨᱤᱧ ᱪᱟᱞᱟᱣ ᱞᱮᱱ ᱛᱟᱦᱮᱱᱟ ᱟᱨ ᱱᱤᱛᱚᱜ ᱚᱠᱟᱨᱤᱧ ᱦᱮᱡ ᱮᱱᱟ ᱢᱮᱱᱛᱮ᱾ ᱚᱱᱟ ᱨᱮᱭᱟᱜ ᱫᱚ ᱢᱤᱫᱴᱟᱝ ᱠᱟᱹᱦᱱᱤ ᱠᱟᱱᱟ, ᱢᱚᱛᱞᱚᱵ ᱠᱤ 30-40 ᱥᱮᱠᱮᱱᱰ ᱜᱟᱱ ᱠᱟᱹᱡ ᱛᱟᱞᱟᱝ ᱠᱟᱛᱷᱟ ᱟᱸᱡᱚᱢ ᱯᱮ ᱱᱚᱣᱟ ᱥᱴᱳᱨᱤ ᱵᱩᱡᱷᱟᱹᱣ ᱞᱟᱹᱜᱤᱫ ᱛᱮ᱾ ᱢᱚᱛᱞᱚᱵ ᱠᱤ ᱥᱤᱫᱷᱟᱹ ᱯᱚᱭᱮᱱᱴ ᱨᱤᱧ ᱪᱟᱞᱟᱜᱼᱟ ᱵᱤᱱᱟᱹ ᱵᱟᱠᱣᱟᱥ ᱟᱛᱮᱫ᱾ ᱟᱞᱮᱭᱟᱜ ᱢᱤᱫᱴᱟᱝ ᱯᱞᱮᱱ ᱛᱟᱦᱮᱸ ᱠᱟᱱ ᱛᱟᱦᱮᱱᱟ, ᱟᱹᱰᱤ ᱞᱟᱦᱟ ᱨᱮᱜᱮ ᱱᱚᱣᱟ ᱫᱚ ᱯᱞᱮᱱ ᱛᱟᱦᱮᱸ ᱠᱟᱱ ᱛᱟᱦᱮᱱᱟ ᱠᱤ ᱟᱵᱚ ᱪᱟᱞᱟᱜ ᱟᱵᱚᱱ 13 ᱛᱟᱹᱨᱤᱠᱷ ᱟᱨ 15 ᱛᱟᱹᱨᱤᱠᱷ ᱵᱚᱱ ᱨᱩᱣᱟᱹᱲᱟ᱾ ᱞᱮᱠᱤᱱ ᱡᱚᱠᱷᱚᱱ ᱤᱧ ᱢᱤᱫᱴᱟᱝ ᱵᱷᱤᱰᱤᱭᱳᱧ ᱵᱮᱱᱟᱣ ᱞᱮᱫ ᱛᱟᱦᱮᱱᱟ ᱠᱤ ᱢᱤᱫᱴᱟᱝ ᱴᱨᱤᱯ ᱨᱤᱧ ᱪᱟᱞᱟᱜ ᱠᱟᱱᱟ ᱦᱟᱸᱜ, ᱰᱮᱴ ᱠᱚᱧ ᱯᱷᱤᱠᱥ ᱠᱟᱜᱼᱟ, ᱛᱚ ᱟᱭᱳ ᱠᱩᱞᱤ ᱠᱤᱫᱤᱧᱟ ᱠᱤ ᱛᱤᱥᱮᱢ ᱪᱟᱞᱟᱜ ᱠᱟᱱᱟ? ᱛᱚ ᱤᱧ 13 ᱛᱟᱹᱨᱤᱠᱷ᱾ ᱟᱨᱮ 15 ᱛᱟᱹᱨᱤᱠᱷ ᱟᱵᱚ ᱚᱲᱟᱜ ᱨᱮᱵᱚᱱ ᱵᱚᱸᱜᱟᱜ ᱠᱟᱱᱟ ᱟᱨᱮᱢ ᱪᱟᱞᱟᱜ ᱞᱟᱹᱜᱤᱫᱼᱟ᱾ ᱛᱚᱧ ᱢᱚᱱᱮ ᱠᱮᱜᱼᱟ ᱠᱤ ᱴᱷᱤᱠ ᱜᱮᱭᱟ, ᱛᱚ ᱯᱷᱤᱨ ᱡᱚᱠᱷᱚᱱ ᱯᱞᱮᱱᱤᱝ ᱵᱮᱱᱟᱣ ᱩᱛᱟᱹᱨ ᱟᱠᱟᱱ ᱜᱮᱭᱟ, ᱤᱧ ᱨᱩᱣᱟᱹᱲᱟᱹᱧ 14 ᱛᱟᱹᱨᱤᱠᱷ᱾ ᱞᱮᱠᱤᱱ ᱛᱚᱧ ᱢᱚᱱᱮ ᱠᱮᱜᱼᱟ ᱠᱤ ᱡᱚᱠᱷᱚᱱ 14 ᱛᱟᱹᱨᱤᱠᱷ ᱨᱩᱣᱟᱹᱲ ᱦᱩᱭᱩᱜᱼᱟ, ᱛᱚ ᱡᱟᱦᱟᱸ 13 ᱛᱟᱹᱨᱤᱠᱷ ᱵᱚᱱ ᱪᱟᱞᱟᱜᱼᱟ ᱥᱮ, ᱚᱱᱟ ᱨᱮᱫᱚ ᱢᱤᱫᱴᱟᱝ ᱵᱚᱱ ᱠᱟᱵᱷᱟᱨᱟ, ᱡᱚ ᱠᱤ ᱠᱟᱱᱟ ᱵᱷᱤᱠᱴᱳᱨᱤᱭᱟ ᱢᱮᱢᱳᱨᱤᱭᱟᱞ᱾ ᱛᱚ ᱟᱞᱮᱭᱟᱜ ᱯᱞᱮᱱᱤᱝ ᱦᱚᱸ ᱚᱱᱠᱟ ᱜᱮ ᱛᱟᱦᱮᱸ ᱠᱟᱱ ᱛᱟᱦᱮᱱᱟ᱾ ᱟᱞᱮ ᱞᱮ ᱫᱮᱡ ᱮᱱᱟ ᱥᱮᱛᱟᱜ, ᱧᱮᱞ ᱠᱮᱫ ᱜᱮᱭᱟ ᱯᱮ, ᱠᱷᱚᱲᱚᱜᱽᱯᱩᱨ, ᱦᱟᱣᱲᱟ ᱞᱮ ᱥᱮᱴᱮᱨ ᱮᱱᱟ᱾ ᱞᱮᱠᱤᱱ ᱦᱳᱴᱮᱞ ᱯᱟᱸᱡᱟ ᱯᱟᱸᱡᱟ ᱛᱮ ᱟᱞᱮ ᱵᱟᱡᱟᱣᱟᱫ ᱞᱮᱭᱟ 3 ᱠᱷᱚᱱ 3:30 ᱵᱟᱡᱮ᱾ ᱮᱱᱛᱮ ᱨᱮᱦᱚᱸ ᱦᱳᱴᱮᱞ ᱵᱟᱞᱮ ᱧᱟᱢ ᱫᱟᱲᱮᱭᱟᱫᱟ᱾ ᱢᱤᱫ ᱵᱟᱨ ᱡᱟᱭᱜᱟ ᱨᱮᱞᱮ ᱠᱩᱞᱤ ᱠᱮᱫ ᱠᱚᱣᱟ, ᱯᱩᱨᱟᱹ ᱯᱷᱩᱞ ᱟᱠᱟᱱᱟ᱾ ᱟᱨ ᱛᱟᱦᱮᱸ ᱠᱟᱱ ᱠᱷᱟᱱ ᱥᱟᱺᱜᱤᱧ ᱥᱟᱺᱜᱤᱧ ᱧᱚᱜ ᱨᱮ ᱛᱟᱦᱮᱸ ᱠᱟᱱᱟ᱾ ᱛᱚ ᱟᱨ ᱢᱟᱱᱮ ᱠᱤ ᱠᱟᱨᱚᱱ ᱫᱚ ᱛᱟᱦᱮᱸ ᱠᱟᱱᱟ ᱪᱟᱞᱟᱣ ᱨᱮᱭᱟᱜ ᱢᱤᱫᱴᱟᱝ ᱫᱟᱫᱟ ᱦᱚᱲᱟᱜ ᱮᱠᱡᱟᱢ ᱛᱟᱦᱮᱸ ᱠᱟᱱᱟ, ᱛᱚ ᱜᱚᱲᱚ ᱠᱷᱟᱹᱛᱤᱨ ᱛᱮ ᱵᱷᱤᱠᱴᱳᱨᱤᱭᱟ ᱢᱮᱢᱳᱨᱤᱭᱟᱞ ᱠᱟᱵᱷᱟᱨ ᱨᱮᱭᱟᱜ ᱦᱟᱸᱜ᱾ ᱞᱮᱠᱤᱱ ᱦᱳᱴᱮᱞ ᱯᱟᱸᱡᱟ ᱯᱟᱸᱡᱟ ᱛᱮ 3:30 ᱵᱟᱡᱟᱣ ᱮᱱᱟ ᱟᱨ ᱵᱷᱤᱠᱴᱳᱨᱤᱭᱟ ᱢᱮᱢᱳᱨᱤᱭᱟᱞ ᱵᱚᱱᱫᱚᱜᱼᱟ 5 ᱵᱟᱡᱮ, ᱜᱮᱴ ᱠᱚ ᱵᱚᱱᱫᱚᱭᱟ, 4-5 ᱵᱟᱡᱮ ᱠᱚ ᱵᱚᱱᱫᱚᱭᱟ᱾ ᱛᱚᱧ ᱢᱚᱱᱮ ᱠᱮᱜᱼᱟ ᱠᱤ ᱛᱟᱦᱮᱸ ᱠᱟᱛᱮ ᱠᱳᱱᱳ ᱯᱷᱟᱭᱫᱟ ᱵᱟᱹᱱᱩᱜᱼᱟ, ᱡᱩᱫᱤ ᱤᱧ ᱜᱤᱛᱤᱡ ᱜᱤᱧ ᱦᱮᱡ ᱟᱠᱟᱱᱟ ᱛᱚ ᱯᱷᱤᱨ ᱪᱮᱫᱟᱜ 800-900 ᱴᱟᱠᱟ ᱣᱮᱥᱴ ᱟᱹᱧ? ᱯᱚᱭᱮᱱᱴ ᱠᱟᱱ ᱜᱮᱭᱟ᱾ ᱪᱤᱠᱟᱹᱛᱮ ᱡᱟᱦᱟᱸ ᱢᱟᱠᱥᱚᱫ ᱤᱧᱟᱹᱜ ᱛᱟᱦᱮᱸ ᱠᱟᱱ ᱛᱟᱦᱮᱱᱟ ᱠᱤ ᱵᱷᱤᱠᱴᱳᱨᱤᱭᱟ ᱢᱮᱢᱳᱨᱤᱭᱟᱞ ᱠᱟᱵᱷᱟᱨ ᱨᱮᱭᱟᱜ, ᱚᱱᱟ ᱢᱟ ᱵᱟᱹᱧ ᱠᱟᱵᱷᱟᱨ ᱫᱟᱲᱮᱭᱟᱜ, ᱛᱚ ᱛᱟᱦᱮᱸ ᱠᱟᱛᱮ ᱯᱷᱟᱭᱫᱟ ᱵᱟᱭ ᱴᱷᱤᱠᱟᱹᱜ ᱠᱟᱱ ᱛᱟᱦᱮᱱᱟ᱾ ᱟᱨ ᱴᱨᱮᱱ ᱦᱚᱸ ᱛᱟᱦᱮᱸ ᱠᱟᱱ ᱜᱮᱭᱟ 5 ᱵᱟᱡᱮ, ᱟᱨ ᱩᱯᱚᱨ ᱥᱮ ᱤᱧ 14 ᱛᱟᱹᱨᱤᱠᱷ ᱥᱮᱛᱟᱜ ᱨᱮᱜᱮ ᱨᱩᱣᱟᱹᱲ ᱜᱮ ᱛᱟᱦᱮᱸ ᱠᱟᱱᱟ ᱠᱚᱢᱯᱟᱞᱥᱟᱨᱤ᱾ ᱪᱤᱠᱟᱹᱛᱮ 15 ᱛᱟᱹᱨᱤᱠᱷ ᱟᱞᱮ ᱵᱚᱸᱜᱟ, ᱢᱟᱱᱮ ᱠᱤ 14 ᱛᱟᱹᱨᱤᱠᱷ ᱥᱤᱧ ᱵᱮᱲᱟ ᱨᱮᱜᱮ ᱥᱮᱴᱮᱨ ᱦᱩᱭᱱᱟ᱾ ᱟᱨ ᱚᱸᱰᱮ ᱠᱷᱚᱱ ᱴᱨᱮᱱ ᱛᱟᱦᱮᱸ ᱠᱟᱱ ᱛᱟᱦᱮᱱᱟ, ᱞᱟᱹᱭ ᱞᱮᱠᱷᱟᱱ ᱥᱮᱛᱟᱜ ᱛᱟᱦᱮᱸ ᱠᱟᱱᱟ᱾ ᱤᱱᱟᱹ ᱯᱚᱨᱮ ᱠᱷᱚᱲᱚᱜᱽᱯᱩᱨ, ᱦᱟᱣᱲᱟ ᱠᱷᱚᱱ ᱫᱚ ᱧᱟᱢ ᱠᱚᱜ ᱜᱮᱭᱟ, ᱞᱮᱠᱤᱱ ᱠᱷᱚᱲᱚᱜᱽᱯᱩᱨ ᱠᱷᱚᱱ ᱫᱚ ᱱᱚᱛᱮ ᱥᱮ ᱵᱟᱝ ᱞᱮᱠᱟ ᱜᱮ ᱛᱟᱦᱮᱸ ᱠᱟᱱᱟ᱾ ᱢᱚᱛᱞᱚᱵ ᱠᱤ ᱢᱤᱫᱴᱟᱝ 11 ᱵᱟᱡᱮ, 12 ᱵᱟᱡᱮ ᱛᱟᱦᱮᱸ ᱠᱟᱱᱟ, ᱡᱚ ᱠᱤ ᱦᱟᱸᱰᱮ ᱠᱷᱚᱱ ᱥᱮᱛᱟᱜ ᱜᱮ ᱫᱮᱡ ᱦᱩᱭ ᱠᱤᱧᱟ ᱦᱩᱱᱟᱹᱝ, ᱟᱨ ᱱᱚᱰᱮ 5 ᱵᱟᱡᱮ ᱢᱮᱱᱟᱜᱼᱟ, ᱡᱚ ᱠᱤ ᱟᱹᱭᱩᱵ ᱠᱚᱜᱼᱟ, ᱟᱨ ᱤᱧ ᱱᱚᱰᱮ 4 ᱵᱟᱡᱮ ᱞᱟᱦᱟᱨᱮ ᱥᱮᱴᱮᱨ ᱠᱚ ᱢᱮᱛᱟ ᱠᱟᱫᱤᱧ ᱛᱟᱦᱮᱱᱟ᱾ ᱛᱚ ᱚᱱᱟ ᱠᱷᱟᱹᱛᱤᱨ ᱜᱤᱧ ᱢᱚᱱᱮ ᱠᱮᱜᱼᱟ ᱠᱤ ᱠᱷᱟᱹᱞᱤ ᱡᱟᱹᱯᱤᱫ ᱫᱚ ᱪᱮᱫ ᱮᱢ ᱛᱟᱦᱮᱱᱟ, ᱣᱮᱥᱮ ᱵᱷᱤ ᱦᱳᱴᱮᱞ ᱨᱮᱭᱟᱜ ᱠᱷᱚᱨᱪᱟ ᱯᱞᱟᱥ ᱡᱚᱢ ᱨᱮᱭᱟᱜ ᱠᱷᱚᱨᱪᱟ᱾ ᱛᱚᱧ ᱢᱚᱱᱮ ᱠᱮᱜᱼᱟ ᱠᱤ ᱣᱮᱥᱮ ᱵᱷᱤ ᱯᱟᱸᱪ ᱡᱚᱱ ᱞᱮ ᱛᱟᱦᱮᱸ ᱠᱟᱱ ᱛᱟᱦᱮᱱᱟ, ᱛᱚ ᱯᱮ ᱦᱚᱲ ᱞᱮ ᱦᱮᱡ ᱮᱱᱟ ᱟᱨ ᱵᱟᱨ ᱦᱚᱲ ᱠᱤᱱ ᱛᱟᱦᱮᱱ ᱜᱮᱭᱟ᱾ ᱛᱚ ᱡᱩᱫᱤ ᱟᱞᱮ ᱯᱮ ᱦᱚᱲ ᱜᱮᱞᱮ ᱡᱩᱫᱤ ᱞᱮ ᱪᱟᱞᱟᱣ ᱠᱚᱜᱼᱟ, ᱛᱚᱵᱮ ᱛᱟᱦᱮᱸ ᱫᱚ ᱠᱚᱢᱯᱟᱞᱥᱟᱨᱤ ᱦᱩᱭ ᱠᱚᱜ ᱜᱮᱭᱟ ᱦᱩᱱᱟᱹᱝ᱾ ᱟᱫᱚ ᱪᱮᱫ ᱯᱮ ᱪᱤᱠᱟᱹᱭᱟ, ᱦᱮᱡ ᱦᱩᱭᱱᱟ, ᱚᱱᱟ ᱜᱮ ᱠᱟᱱᱟ ᱠᱟᱹᱦᱱᱤ ᱫᱚ᱾ ᱟᱨ ᱚᱱᱟ ᱦᱚᱛᱮᱡ ᱛᱮ ᱪᱮᱫ ᱦᱚᱸ ᱵᱟᱝ ᱠᱟᱵᱷᱟᱨ ᱦᱩᱭ ᱞᱮᱱ ᱛᱟᱦᱮᱱᱟ᱾ ᱢᱤᱫᱴᱟᱝ ᱵᱟᱨᱭᱟ ᱥᱟᱵᱥᱠᱨᱟᱭᱵᱟᱨ ᱠᱚ ᱛᱟᱦᱮᱸ ᱠᱟᱱᱟ, ᱡᱚ ᱠᱤ ᱧᱟᱯᱟᱢ ᱥᱟᱱᱟᱭᱮᱫ ᱠᱚ ᱛᱟᱦᱮᱱᱟ᱾ ᱢᱤᱫᱴᱟᱝ ᱥᱩᱵᱷᱟᱝᱠᱚᱨ ᱛᱟᱦᱮᱸ ᱠᱟᱱ ᱛᱟᱦᱮᱱᱟ, ᱩᱱᱤ ᱞᱟᱹᱭ ᱠᱮᱫ, "ᱟᱨᱮ ᱫᱟᱫᱟ, ᱟᱢ ᱞᱟᱹᱜᱤᱫ ᱜᱤᱯᱷᱴ ᱦᱚᱸᱧ ᱦᱟᱛᱟᱣ ᱞᱮᱫ ᱛᱟᱦᱮᱱᱟ, ᱞᱮᱠᱤᱱ ᱤᱧ ᱢᱮᱛᱟᱭ ᱠᱟᱱᱟ, ᱤᱠᱟᱹ ᱠᱟᱹᱧ ᱛᱟᱞᱟᱝ ᱢᱮ, ᱢᱤᱫ ᱫᱷᱟᱣ ᱟᱨ ᱢᱤᱫ ᱫᱷᱟᱣ ᱨᱮᱫᱚ ᱠᱚᱱᱯᱷᱟᱨᱢ ᱠᱟᱵᱷᱟᱨ ᱦᱩᱭᱩᱜᱼᱟ ᱟᱨ ᱢᱮᱛᱟ ᱦᱚᱸᱧ ᱢᱮᱛᱟ ᱯᱮᱭᱟ ᱦᱟᱸᱜ ᱵᱷᱤᱠᱴᱳᱨᱤᱭᱟ ᱢᱮᱢᱳᱨᱤᱭᱟᱞ᱾" ᱱᱚᱣᱟ ᱜᱮ ᱠᱟᱱᱟ ᱠᱟᱹᱦᱱᱤ ᱫᱚ᱾ ᱵᱟᱫ ᱵᱟᱹᱠᱤ ᱫᱚ ᱦᱮᱡ ᱮᱱᱟᱞᱮ ᱟᱨ ᱪᱟᱵᱟᱭᱮᱱᱟ ᱵᱞᱚᱜ ᱜᱮ᱾ ᱪᱮᱫ ᱟᱫᱚᱧ ᱢᱮᱛᱟ ᱯᱮᱭᱟ? ᱪᱮᱫ ᱪᱟᱠᱩ ᱞᱮᱠᱟᱱ ᱜᱮᱭᱟ ᱥᱮ? ᱦᱮᱸ ᱪᱚ, ᱤᱧ ᱦᱚᱸ ᱵᱟᱹᱧ ᱪᱤᱱᱦᱟᱹᱣᱮᱫ ᱠᱟᱱᱟ᱾ ᱢᱟᱭᱟ᱾ ᱚᱞ ᱟᱠᱟᱫ ᱠᱚ ᱪᱟᱠᱩᱞᱤ᱾ ᱦᱮᱸ, ᱪᱟᱠᱩᱞᱤ ᱠᱚ ᱚᱞ ᱟᱠᱟᱫᱟ᱾ ᱪᱚᱞᱚ ᱴᱷᱤᱠ ᱜᱮᱭᱟ᱾ ᱳ᱾ ᱛᱤᱥ ᱠᱚᱨᱮ ᱠᱷᱚᱱ ᱭᱟ ᱱᱚᱝᱠᱟ ᱫᱚ? ᱱᱚᱛᱮ ᱦᱟᱛ ᱠᱟᱹᱡ ᱢᱤᱞᱟᱹᱣ ᱛᱟᱞᱟᱝ ᱢᱮ᱾ ᱟᱹᱰᱤ ᱡᱷᱟᱹᱞ ᱠᱷᱚᱱᱮᱢ ᱥᱮᱴᱮᱨ ᱟᱠᱟᱱ ᱛᱟᱞᱟᱝᱟ᱾ ᱪᱚᱞᱚ, ᱥᱮᱴᱮᱨ ᱮᱱᱟ ᱵᱚ᱾ ᱮᱠᱫᱚᱢ ᱟᱹᱰᱤ ᱢᱩᱥᱠᱤᱞ ᱛᱮ᱾ ᱪᱚᱞᱚ, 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 ᱢᱟᱱᱮ, ᱪᱚᱞᱚ᱾ ᱴᱷᱤᱠᱟᱹᱭ ᱫᱟᱢ᱾